ᱥᱟᱱᱟᱢ ᱠᱚᱜᱮ ᱡᱚᱦᱟᱨ᱾ ᱛᱮᱦᱮᱧ ᱫᱚ ᱦᱚᱲ ᱥᱮᱨᱮᱧ ᱯᱩᱛᱷᱤ ᱠᱷᱚᱱ ᱟᱨ ᱵᱟᱨᱭᱟ ᱥᱟᱦᱴᱟ ᱨᱮᱱᱟᱜ ᱥᱮᱨᱮᱧ ᱵᱚᱱ ᱧᱮᱞᱟ᱾ ᱚᱱᱟ ᱫᱚ ᱦᱩᱭᱩᱜ ᱠᱟᱱᱟ ᱰᱟᱦᱟᱨ ᱥᱮᱨᱮᱧ ᱠᱚ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱦᱚᱲ ᱥᱮᱨᱮᱧ ᱨᱮᱱᱟᱜ ᱰᱟᱦᱟᱨ ᱥᱮᱨᱮᱧ ᱠᱷᱚᱱ ᱵᱟᱨᱭᱟ ᱥᱟᱦᱴᱟ ᱨᱮ ᱡᱟᱦᱟᱸ ᱵᱟᱨᱭᱟ ᱥᱮᱨᱮᱧ ᱚᱞ ᱟᱠᱟᱱᱟ, ᱚᱱᱟ ᱵᱚᱱ ᱧᱮᱞ ᱥᱟᱸᱜᱮᱭᱟ, ᱟᱸᱡᱚᱢ ᱥᱟᱸᱜᱮᱭᱟ᱾ ᱱᱚᱰᱮ ᱚᱞ ᱟᱠᱟᱱᱟ, ᱫᱤᱥᱚᱢ ᱨᱮ ᱨᱮᱸᱜᱮᱡ ᱵᱟᱹᱲᱤᱡ ᱥᱮᱸᱜᱮᱞ ᱞᱮᱠᱟ ᱡᱩᱞ ᱞᱮᱱᱟ᱾ ᱫᱤᱥᱚᱢ ᱦᱚᱲ ᱠᱚ ᱵᱚᱸᱜᱟ ᱵᱟᱵᱟ ᱵᱚᱸᱜᱟ ᱱᱟᱭᱚ ᱨᱮᱠᱚ ᱜᱤᱰᱤᱭᱮᱱᱟ᱾ ᱨᱟᱦᱟ ᱞᱮᱜᱮᱡ ᱰᱟᱦᱟᱨ᱾ ᱱᱤᱪᱟᱹᱜ ᱫᱷᱩᱸᱫ ᱦᱚᱸ ᱱᱤᱪᱟᱹᱜ ᱞᱚᱜ ᱠᱟᱱ, ᱡᱟᱹᱱᱩᱢ ᱫᱷᱩᱸᱫ ᱦᱚᱸ ᱡᱟᱹᱱᱩᱢ ᱞᱚᱜ ᱠᱟᱱ, ᱨᱮᱸᱜᱮᱡ ᱵᱟᱹᱲᱤᱡ ᱥᱮᱸᱜᱮᱞ ᱡᱩᱞᱩᱜ᱾ ᱫᱮᱥ ᱫᱚ ᱞᱚᱜ ᱠᱟᱱ ᱫᱮᱞᱟᱝ ᱫᱩᱲᱩᱵ, ᱡᱤᱣᱤ ᱞᱚᱜ ᱠᱟᱱ ᱫᱮᱞᱟᱝ ᱱᱟᱪᱟᱨ, ᱨᱮᱸᱜᱮᱡ ᱵᱟᱹᱲᱤᱡ ᱥᱮᱸᱜᱮᱞ ᱱᱤᱬᱤᱡ᱾ ᱮᱨᱮ ᱟᱛᱱᱟᱜ ᱫᱟᱨᱮ ᱵᱩᱴᱟᱹ, ᱠᱷᱚᱫᱮ ᱢᱟᱛᱠᱚᱢ ᱫᱟᱨᱮ ᱵᱩᱴᱟᱹ, ᱠᱟᱛᱷᱟ ᱮᱨᱮᱜ ᱫᱚ ᱠᱟᱛᱷᱟ ᱠᱷᱚᱫᱮ᱾ ᱞᱮᱯᱮᱡ ᱛᱤᱨᱤᱞ ᱫᱟᱨᱮ ᱵᱩᱴᱟᱹ, ᱯᱮᱴᱮᱨ ᱵᱟᱲᱮ ᱫᱟᱨᱮ ᱵᱩᱴᱟᱹ, ᱠᱟᱛᱷᱟ ᱞᱚᱴᱚᱜ ᱠᱟᱛᱷᱟ ᱯᱮᱴᱮᱨ᱾ ᱵᱚᱸᱜᱟ ᱵᱟᱵᱟ ᱡᱤᱣᱤ ᱫᱟᱞᱚᱵ, ᱵᱚᱸᱜᱟ ᱱᱟᱭᱚ ᱡᱤᱣᱤ ᱥᱮᱯᱮᱧ, ᱫᱮᱞᱟᱝ ᱱᱮᱦᱚᱨ ᱡᱤᱣᱤ ᱨᱟᱲᱮᱡ᱾ ᱵᱚᱸᱜᱟ ᱫᱟᱲᱮ ᱡᱤᱣᱤ ᱥᱩᱛᱩᱜ, ᱵᱚᱸᱜᱟ ᱫᱟᱲᱮ ᱡᱤᱣᱤ ᱥᱚᱡᱷᱮ, ᱫᱮᱞᱟᱝ ᱱᱮᱦᱚᱨ ᱡᱤᱣᱤ ᱥᱚᱦᱚᱫ᱾ ᱛᱚᱠᱚᱭ ᱢᱮᱱ ᱱᱟᱢ ᱜᱮ ᱱᱟᱭᱚ, ᱛᱚᱠᱚᱭ ᱢᱮᱱ ᱱᱟᱢ ᱜᱮ ᱵᱟᱵᱟ, ᱱᱟᱢ ᱜᱮ ᱢᱮᱱᱟᱜ ᱵᱩᱜᱤ ᱵᱟᱹᱲᱤᱡ᱾ ᱨᱟᱜ ᱫᱚ ᱨᱟᱠᱟᱵ ᱱᱟᱸᱫᱚᱲᱚᱜ ᱫᱚ, ᱱᱮᱦᱚᱨ ᱨᱟᱠᱟᱵ ᱛᱟᱹᱠᱤᱡᱚᱜ ᱫᱚ, ᱥᱮᱨᱢᱟ ᱯᱟᱲᱟ ᱛᱟᱣᱟᱜ ᱥᱟᱰᱮ᱾ ᱱᱚᱰᱮ ᱞᱟᱛᱟᱨ ᱨᱮ ᱚᱞ ᱟᱠᱟᱱᱟ, ᱵᱟᱦᱟ ᱵᱚᱸᱜᱟ ᱢᱩᱞᱩᱜ ᱦᱤᱞᱳᱜ ᱠᱷᱚᱱ ᱵᱟᱨ ᱡᱚᱢ ᱠᱟᱛᱮ ᱵᱟᱦᱟ ᱫᱷᱟᱹᱨᱤᱡ ᱥᱮᱨᱮᱧ ᱜᱮ ᱵᱩᱜᱤᱭᱟ᱾ ᱤᱱᱟᱹ ᱛᱟᱭᱚᱢ ᱫᱚᱥᱟᱨ ᱥᱟᱦᱴᱟ ᱨᱮᱵᱚᱱ ᱧᱮᱞᱟ, 34 ᱥᱟᱦᱴᱟ ᱨᱮ᱾ ᱱᱚᱣᱟ ᱨᱮ ᱚᱞ ᱟᱠᱟᱱᱟ, ᱞᱤᱴᱟᱹ ᱜᱤᱫᱽᱨᱟᱹ ᱠᱚᱲᱟ ᱞᱮᱠᱟᱭ ᱱᱚᱯᱮᱞ ᱞᱮᱱᱟ, ᱨᱮᱸᱜᱮᱡ ᱵᱟᱹᱲᱤᱡ ᱮ ᱧᱮᱞ ᱟᱱᱟ ᱟᱨᱮ ᱨᱟᱠᱟᱵ ᱪᱷᱟᱱ ᱮᱱᱟ᱾ ᱮᱛᱚᱦᱚᱵ ᱠᱷᱚᱫ ᱨᱮ ᱚᱞ ᱟᱠᱟᱱᱟ, ᱱᱟᱪᱟ ᱠᱟᱜᱮ ᱱᱚᱯᱮᱞ ᱮᱱᱟ, ᱱᱟᱪᱟ ᱠᱟᱜᱮ ᱥᱮᱴᱮᱨᱮᱱᱟ, ᱵᱟᱝ ᱫᱚ ᱴᱩᱣᱟᱹᱨ ᱜᱤᱫᱽᱨᱟᱹ ᱠᱚᱲᱟ᱾ ᱛᱤᱨᱮ ᱥᱟᱯᱟᱵ ᱠᱟᱹᱯᱤ ᱛᱤᱨᱭᱳ, ᱵᱚᱦᱚᱜ ᱨᱮᱫᱚ ᱠᱚᱞᱜᱟ ᱞᱚᱠᱚᱭ, ᱵᱟᱝ ᱫᱚ ᱵᱚᱸᱜᱟ ᱧᱩᱛᱩᱢ ᱞᱤᱴᱟᱹ᱾ ᱛᱤᱨᱭᱳ ᱱᱚᱨᱚᱝ ᱨᱟᱹᱥᱠᱟᱹ ᱥᱟᱱᱟᱢ, ᱦᱚᱲᱮᱢ ᱧᱮᱞᱮ ᱦᱚᱦᱚ ᱥᱟᱱᱟᱢ, ᱞᱤᱴᱟᱹᱭ ᱠᱚᱠᱚᱭ ᱱᱚᱲᱟᱜ ᱱᱚᱲᱟᱜ᱾ ᱢᱮᱱᱟᱜ ᱨᱮᱛᱚᱢ ᱦᱚᱦᱚᱣᱟᱭᱟ, ᱵᱩᱜᱤ ᱨᱮᱛᱚᱢ ᱫᱩᱲᱩᱵ ᱮᱭᱟ, ᱞᱤᱴᱟᱹᱭ ᱧᱮᱞᱟᱱ ᱨᱮᱸᱜᱮᱡ ᱵᱟᱹᱲᱤᱡ᱾ ᱟᱪᱟᱠᱟ ᱜᱮᱭ ᱟᱹᱨᱩ ᱧᱟᱢᱚᱜ, ᱦᱟᱦᱟᱲᱟ ᱜᱮ ᱨᱟᱠᱟᱵ ᱥᱮᱱᱚᱜ, ᱞᱤᱴᱟᱹ ᱥᱟᱹᱨᱤ ᱵᱚᱸᱜᱟ ᱫᱟᱲᱮ᱾ ᱡᱤᱣᱤ ᱥᱩᱛᱩᱜ ᱱᱮᱦᱚᱨᱮ ᱠᱚ, ᱡᱤᱣᱤ ᱥᱚᱡᱷᱮ ᱠᱮᱴᱮᱡ ᱮ ᱠᱚ, ᱞᱤᱴᱟᱹᱭ ᱪᱷᱟᱱᱚᱜ ᱥᱮᱨᱢᱟ ᱡᱟᱯᱟᱜ᱾ ᱢᱟᱨᱟᱝ ᱫᱮᱣᱟ ᱥᱮᱴᱮᱨᱮᱛᱮ, ᱡᱟᱦᱮᱨ ᱱᱮᱨᱟ ᱛᱮᱵᱟᱜᱮᱛᱮ, ᱞᱤᱴᱟᱹᱭ ᱱᱮᱦᱚᱨ ᱥᱮᱸᱜᱮᱞ ᱤᱬᱤᱡ᱾ ᱢᱟᱨᱟᱝ ᱫᱮᱣᱟ ᱦᱚᱨ ᱫᱚᱭ ᱱᱩᱫᱩᱜ, ᱡᱟᱦᱮᱨ ᱱᱮᱨᱟ ᱦᱚᱨ ᱫᱚᱭ ᱞᱟᱹᱭᱟ, ᱞᱤᱴᱟᱹ ᱵᱩᱜᱤ ᱱᱟᱡᱚᱢ ᱱᱟᱹᱜᱩᱭ᱾ ᱞᱟᱛᱟᱨ ᱨᱮ ᱚᱞ ᱟᱠᱟᱱᱟ ᱴᱩᱣᱟᱹᱨ, ᱥᱟᱶᱨᱮ ᱪᱤᱞᱤ ᱦᱚᱸ ᱛᱟᱭ ᱵᱟᱹᱱᱩᱜ ᱠᱚ, ᱱᱚᱯᱮ ᱞᱮᱱᱟ, ᱚᱯᱮ ᱞᱮᱱᱟ, ᱥᱟᱱᱟᱢ ᱟᱹᱭᱠᱟᱹᱣ, ᱟᱹᱨᱩ ᱯᱷᱮᱨᱟᱣ, ᱡᱤᱣᱤ ᱥᱩᱛᱩᱜ, ᱱᱚᱣᱟ ᱦᱚᱲᱢᱚ ᱨᱮᱭᱟᱜ ᱡᱤᱣᱤ ᱟᱹᱭᱩᱨ, ᱥᱚᱡᱷᱮ ᱵᱟᱹᱲᱤᱡᱟᱜ ᱠᱷᱚᱱ ᱵᱩᱜᱤᱛᱮ ᱤᱫᱤ, ᱢᱟᱨᱟᱝ ᱫᱮᱣᱟ, ᱡᱟᱦᱮᱨ ᱮᱨᱟ, ᱵᱚᱸᱜᱟ ᱟᱭᱳ᱾ ᱢᱟ ᱮᱱᱠᱷᱟᱱ ᱛᱮᱦᱮᱧ ᱱᱚᱰᱮ ᱦᱚᱨ ᱥᱮᱨᱮᱧ ᱠᱷᱚᱱ ᱰᱟᱦᱟᱨ ᱥᱮᱨᱮᱧ ᱨᱮᱱᱟᱜ ᱵᱟᱨᱭᱟ ᱥᱮᱨᱮᱧᱤᱧ ᱯᱟᱲᱦᱟᱣ ᱟᱸᱡᱚᱢᱟᱫ ᱵᱚᱱᱟ᱾ ᱱᱚᱣᱟ ᱵᱷᱤᱰᱤᱭᱳ ᱠᱚ ᱡᱟᱦᱟᱸᱭ ᱯᱮ ᱧᱮᱞᱮᱜᱼᱟ, ᱡᱩᱫᱤ ᱯᱮ ᱠᱩᱥᱤᱭᱟᱜ ᱠᱟᱱᱟ ᱥᱮ ᱜᱚᱲᱚ ᱯᱮ ᱧᱟᱢᱮᱜᱼᱟ, ᱟᱨᱦᱚᱸ ᱮᱴᱟᱜ ᱯᱟᱹᱴᱷᱩᱣᱟᱹ ᱠᱚ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱥᱮᱭᱟᱨ ᱠᱟᱜ ᱛᱟᱵᱚ ᱯᱮ᱾ ᱚᱱᱟ ᱥᱟᱶᱛᱮ ᱡᱟᱦᱟᱸᱭ ᱠᱚ ᱤᱧᱟᱹᱜ ᱪᱮᱱᱮᱞ ᱨᱮ ᱱᱟᱣᱟ ᱜᱮᱭᱟ ᱯᱮ, ᱟᱨᱦᱚᱸ ᱱᱚᱝᱠᱟᱱᱟᱜ ᱵᱷᱤᱰᱤᱭᱳ ᱠᱚ ᱛᱟᱭᱚᱢ ᱫᱟᱨᱟᱢ ᱧᱟᱢ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱚᱱᱟ ᱥᱟᱶᱛᱮ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱡᱟᱦᱟᱱᱟᱜ ᱵᱩᱜᱤ ᱵᱟᱹᱲᱤᱡ ᱠᱚ ᱠᱚᱢᱮᱱᱴ ᱛᱚᱨᱟ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱫᱟᱨᱟᱭ ᱛᱮᱱᱟᱜ ᱵᱷᱤᱰᱤᱭᱳ ᱨᱮ ᱚᱱᱠᱟ ᱜᱮ ᱟᱨ ᱢᱤᱫᱴᱟᱝ ᱥᱮᱪᱮᱫ ᱨᱮᱱᱟᱜ ᱥᱟᱛᱟᱢ ᱟᱹᱜᱩ ᱠᱟᱛᱮᱧ ᱦᱤᱡᱩᱜᱼᱟ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾